ᱜᱩᱰᱩ ᱡᱤᱞ ᱠᱚ ᱡᱚᱢᱟ ᱦᱟᱸᱜ ᱱᱩᱠᱩ ᱫᱚ᱾ ᱟᱫᱚ ᱱᱚᱰᱮᱧ ᱦᱮᱡ ᱟᱠᱟᱱᱟᱹᱧ᱾ ᱦᱮᱸ, ᱱᱩᱠᱩ᱾ ᱟᱫᱚ ᱱᱚᱜᱼᱚᱭ ᱤᱧ ᱦᱮᱡ ᱟᱠᱟᱱᱟ, ᱜᱩᱰᱩ ᱛᱮᱦᱮᱧᱮ ᱫᱟᱜ ᱠᱮᱫᱟ᱾ ᱟᱫᱚ ᱱᱚᱜᱼᱚᱭ ᱨᱚᱭᱮᱫ ᱠᱚᱣᱟᱭ᱾ ᱦᱮᱸ, ᱛᱚ ᱱᱚᱜᱼᱚᱭ ᱨᱚᱭᱮᱫ ᱠᱚᱣᱟ᱾ ᱦᱮᱸ᱾ ᱦᱳᱭ, ᱚᱱᱠᱟᱭ ᱥᱟᱯᱷᱟ ᱦᱚᱪᱚᱭᱮᱫ ᱠᱚᱣᱟ᱾ ᱡᱷᱚᱠ ᱡᱷᱚᱠ ᱠᱚ ᱥᱟᱯᱷᱟᱭᱮᱫ ᱠᱚᱣᱟ᱾ ᱟᱨ ᱦᱚᱸ ᱤᱧ ᱨᱚ ᱟᱹᱜᱩ ᱠᱟᱫᱮᱭᱟ ᱢᱤᱫᱴᱮᱡ᱾ ᱦᱮᱸ, ᱢᱤᱫᱴᱮᱡ ᱵᱟᱹᱵᱩ ᱠᱚᱲᱟ ᱠᱟᱱᱟᱭ᱾ ᱛᱚ ᱜᱩᱰᱩ ᱡᱚᱢ ᱨᱮᱭᱟᱜ ᱱᱚᱜᱼᱚᱭ ᱢᱤᱫᱴᱮᱱ ᱤᱭᱟᱹ ᱠᱟᱱᱟ, ᱢᱟᱱᱮ ᱟᱵᱚ ᱫᱚ ᱟᱹᱰᱤ ᱥᱮᱫᱟᱭ ᱠᱷᱚᱱ ᱜᱮ ᱱᱩᱠᱩ ᱜᱩᱰᱩ ᱠᱚᱫᱚ ᱵᱚᱱ ᱡᱚᱢ ᱠᱚᱜᱮᱭᱟ, ᱢᱮᱱᱠᱷᱟᱱ ᱱᱩᱠᱩ ᱦᱚᱸ ᱥᱟᱱᱛᱟᱲ ᱠᱟᱱ ᱜᱮᱭᱟ ᱠᱚ, ᱵᱟᱝᱜᱟᱞ ᱨᱮᱱ ᱠᱟᱱᱟ ᱠᱚ, ᱵᱟᱝ, ᱵᱤᱦᱟᱨ ᱨᱮᱱ ᱠᱟᱱᱟ ᱠᱚ, ᱵᱟᱝᱜᱟᱞ ᱵᱤᱦᱟᱨ ᱵᱚᱰᱟᱨ ᱥᱩᱨ ᱨᱮᱱ ᱠᱟᱱᱟ ᱠᱚ᱾ ᱨᱚ ᱠᱟᱛᱮ ᱱᱚᱝᱠᱟ ᱠᱤᱱ ᱦᱚᱞᱟᱫ ᱮᱫ ᱠᱚᱣᱟ, ᱦᱩᱨᱤᱫ ᱥᱟᱯᱷᱟᱭᱮᱫ ᱠᱚᱣᱟ ᱠᱤᱱ᱾ ᱛᱚ ᱟᱵᱚ ᱫᱚ ᱜᱩᱰᱩ ᱡᱚᱢ ᱦᱚᱲ ᱠᱟᱱ ᱜᱮᱭᱟ ᱵᱚ, ᱟᱨ ᱜᱩᱰᱩ ᱡᱚᱢ ᱟᱹᱰᱤ ᱵᱷᱟᱜᱮ ᱜᱮᱭᱟ᱾ ᱯᱚᱴᱚᱨᱮᱢ ᱵᱟᱹᱵᱩ, ᱯᱚᱴᱚᱨᱮᱢ᱾ ᱦᱳᱭ᱾ ᱛᱚ ᱱᱚᱜᱼᱚ ᱱᱚᱝᱠᱟ ᱠᱚ ᱯᱩᱴᱩᱨ ᱦᱚᱸᱠᱚ ᱯᱩᱴᱩᱨ ᱠᱚᱜᱮᱭᱟ ᱱᱟᱥᱮᱭᱟᱜ ᱨᱚ ᱧᱚᱜ ᱠᱟᱛᱮ᱾ ᱛᱚ ᱟᱹᱰᱤ ᱱᱟᱯᱟᱭ᱾ ᱟᱨ ᱟᱯᱮ ᱠᱚ ᱜᱩᱰᱩ ᱚᱠᱚᱭ ᱠᱚᱯᱮ ᱡᱚᱢ ᱠᱚᱣᱟ, ᱟᱯᱮ ᱯᱮ ᱡᱚᱢᱮᱫ ᱠᱚᱣᱟ ᱥᱮ ᱵᱟᱯᱮ ᱡᱚᱢᱮᱫ ᱠᱚᱣᱟ? ᱟᱨ ᱚᱸᱰᱮ ᱜᱩᱰᱩ ᱡᱚᱢ ᱴᱷᱮᱱ ᱤᱧ ᱦᱮᱡ ᱟᱠᱟᱱᱟ ᱛᱮᱦᱮᱧ ᱫᱚ᱾ ᱟᱫᱚ ᱤᱧ ᱠᱚ ᱤᱢᱟᱹᱧᱟ ᱥᱮ ᱵᱟᱠᱚ ᱤᱢᱟᱹᱧᱟ, ᱚᱱᱟ ᱫᱚ ᱛᱟᱭᱱᱚᱢ ᱨᱮᱭᱟᱜ ᱠᱟᱛᱷᱟ ᱠᱟᱱᱟ᱾ ᱟᱫᱚ ᱤᱢᱟᱹᱧ ᱠᱷᱟᱡ ᱫᱚᱠᱚ ᱡᱚᱢ ᱜᱮᱭᱟ ᱤᱧ ᱦᱚᱸ᱾ ᱟᱫᱚᱧ ᱧᱮᱞᱮᱫ ᱠᱟᱱ ᱜᱮᱭᱟ ᱱᱟᱦᱟᱜ᱾ ᱟᱫᱚ ᱪᱮᱫ ᱞᱮᱠᱟ ᱠᱚ ᱜᱮᱫ ᱠᱟᱴᱟ ᱠᱩᱴᱤᱭᱮᱫ ᱠᱚᱣᱟ, ᱚᱱᱟ ᱠᱚᱦᱚᱸ ᱵᱚᱱ ᱧᱮᱞᱟ᱾ ᱜᱩᱰᱩ ᱡᱤᱞ ᱫᱚ ᱰᱟᱝ ᱠᱷᱩᱲᱤᱭᱟᱹ ᱥᱚᱸᱜᱮ ᱠᱚ ᱩᱛᱩᱭᱟ᱾ ᱰᱟᱝ ᱠᱷᱩᱲᱤᱭᱟᱹ, ᱰᱟᱝ ᱠᱷᱩᱲᱤᱭᱟᱹ ᱫᱚ ᱪᱮᱫ ᱞᱮᱠᱟᱱᱟ? ᱰᱟᱝ ᱠᱷᱩᱲᱤᱭᱟᱹ ᱫᱚ ᱢᱟᱱᱮ ᱰᱟᱴᱷᱟ ᱫᱟᱨᱮ᱾ ᱚ, ᱰᱟᱴᱷᱟ ᱫᱟᱨᱮ᱾ ᱟᱨᱦᱚᱸ ᱢᱤᱫ ᱨᱚᱠᱚᱢ ᱚᱱᱟ ᱰᱟᱝ ᱠᱷᱩᱲᱤᱭᱟᱹ, ᱡᱟᱦᱟᱸ ᱫᱚ ᱡᱟᱹᱱᱩᱢ ᱫᱟᱨᱮ ᱥᱮ ᱪᱮᱫ ᱠᱚ ᱢᱮᱛᱟᱜᱼᱟ ᱱᱟᱦᱟᱜ? ᱦᱮᱸ, ᱚᱱᱟ ᱫᱚ ᱦᱮᱸ᱾ ᱪᱮᱫ? ᱡᱟᱹᱱᱩᱢ ᱰᱟᱝ ᱠᱷᱩᱲᱤᱭᱟᱹ ᱥᱮ ᱪᱮᱫ? ᱡᱟᱹᱱᱩᱢ ᱟᱲᱟᱜ, ᱡᱟᱹᱱᱩᱢ ᱟᱲᱟᱜ᱾ ᱡᱟᱹᱱᱩᱢ ᱟᱲᱟᱜ, ᱦᱳᱭ, ᱚᱱᱟ ᱠᱚ ᱥᱚᱸᱜᱮ ᱦᱚᱸ ᱟᱹᱰᱤ ᱟᱸᱴ ᱠᱚ ᱥᱤᱵᱤᱞᱟ᱾ ᱥᱤᱵᱤᱞᱟ᱾ ᱦᱮᱸ, ᱢᱤᱫᱴᱮᱡ ᱫᱟᱫᱟ ᱦᱚᱲᱮ ᱢᱮᱱᱮᱫ ᱠᱟᱱᱟ ᱡᱮ ᱰᱟᱝ ᱠᱷᱩᱲᱤᱭᱟᱹ ᱥᱮ ᱡᱟᱹᱱᱩᱢ ᱟᱲᱟᱜ ᱚᱱᱟ ᱠᱚ ᱢᱮᱛᱟᱜᱼᱟ᱾ ᱚᱱᱟ ᱦᱚᱸ ᱢᱤᱫ ᱨᱚᱠᱚᱢ ᱟᱲᱟᱜ ᱞᱮᱠᱟᱱᱟᱜ, ᱰᱟᱹᱱᱴᱷᱤ ᱞᱮᱠᱟᱱᱟᱜ ᱠᱟᱱ ᱜᱮᱭᱟ᱾ ᱰᱷᱟᱬᱟ ᱵᱚᱱ ᱢᱮᱛᱟᱜᱼᱟ ᱚᱠᱚᱭ ᱫᱚ, ᱚᱠᱚᱭ ᱫᱚ ᱟᱨ ᱪᱮᱫ ᱠᱚ ᱵᱟᱝ ᱠᱚ ᱢᱮᱛᱟᱜᱼᱟ, ᱰᱷᱟᱸᱜᱟ ᱫᱟᱨᱮ ᱚᱠᱚᱭ ᱠᱚᱫᱚ ᱠᱚ ᱢᱮᱛᱟᱜᱼᱟ᱾ ᱛᱚ ᱚᱱᱟ ᱠᱚ ᱥᱚᱸᱜᱮ ᱱᱚᱣᱟ ᱜᱩᱰᱩ ᱫᱚ ᱥᱤᱵᱤᱞ ᱫᱚ ᱟᱹᱰᱤ ᱜᱮ ᱥᱤᱵᱤᱞᱟ, ᱥᱟᱹᱨᱤ ᱜᱮ ᱟᱹᱰᱤ ᱜᱮ ᱥᱤᱵᱤᱞᱟ᱾ ᱢᱮᱱᱠᱷᱟᱱ ᱩᱞᱤ ᱫᱟᱜ ᱫᱚ ᱡᱚᱨᱚᱜ ᱠᱟᱱ ᱛᱤᱧ ᱜᱮᱭᱟ ᱤᱧᱟᱹᱜ ᱫᱚ᱾ ᱦᱮᱸ, ᱡᱚᱢ ᱨᱮᱭᱟᱜ ᱤᱪᱪᱷᱟᱹ ᱦᱚᱸ ᱢᱮᱱᱟᱜ ᱛᱤᱧ ᱜᱮᱭᱟ, ᱟᱫᱚ ᱧᱮᱞᱮᱫ ᱠᱟᱱ ᱜᱤᱭᱟᱹᱧ ᱱᱟᱦᱟᱜ᱾ ᱯᱟᱥᱮᱡ ᱠᱚ ᱡᱚᱢ ᱦᱚᱪᱚᱧ ᱜᱮᱭᱟ, ᱡᱚᱢ ᱦᱚᱪᱚᱧ ᱠᱷᱟᱡ ᱠᱚ ᱧᱮᱞ ᱦᱚᱪᱚ ᱯᱮᱭᱟ ᱟᱯᱮ ᱦᱚᱸ᱾ ᱱᱩᱠᱩ ᱜᱩᱰᱩ ᱫᱚ ᱟᱫᱚ ᱱᱤᱛᱚᱜ ᱯᱮ ᱡᱚᱢ ᱠᱚᱣᱟ ᱥᱮ ᱛᱤᱱ ᱥᱚᱢᱚᱭ ᱯᱮ ᱡᱚᱢ ᱠᱚᱣᱟ? ᱫᱷᱤᱱᱟᱹᱱ᱾ ᱳᱦᱳ, ᱟᱹᱭᱩᱵ ᱵᱮᱞᱟ ᱠᱚ ᱡᱚᱢ ᱠᱚᱣᱟ᱾ ᱟᱫᱚ, ᱦᱮᱸ, ᱟᱹᱭᱩᱵ ᱵᱮᱞᱟ᱾ ᱟᱫᱚ ᱧᱮᱞᱮᱫ ᱠᱟᱱ ᱜᱤᱭᱟᱹᱧ ᱦᱟᱸᱜ, ᱡᱩᱫᱤ ᱟᱹᱭᱩᱵ ᱵᱮᱞᱟᱧ ᱛᱟᱦᱮᱱ ᱠᱷᱟᱡ ᱧᱮᱞ ᱦᱚᱪᱚ ᱯᱮᱭᱟ ᱟᱯᱮ ᱦᱚᱸ᱾ ᱨᱚᱭᱮ ᱠᱟᱱᱟ ᱵᱟᱹᱵᱩ ᱠᱚᱲᱟ, ᱱᱚᱜᱼᱚᱭ ᱪᱩᱞᱦᱟᱹ ᱨᱮ ᱢᱤᱫᱴᱮᱡ ᱜᱩᱰᱩ ᱢᱩᱪᱟᱹᱫ ᱨᱮ᱾ ᱛᱚ ᱦᱚᱸᱜᱼᱚ ᱱᱚᱝᱠᱟ ᱠᱚ ᱨᱚᱭᱮᱫ ᱠᱚᱣᱟ ᱰᱟᱹᱦᱱᱤ ᱛᱮ᱾ ᱦᱮᱸ, ᱰᱟᱹᱦᱱᱤ ᱜᱮᱠᱚ ᱢᱮᱛᱟᱜᱼᱟ ᱥᱮ ᱵᱟᱹᱵᱩ ᱠᱚᱲᱟ ᱚᱱᱟ ᱫᱚ? ᱦᱮᱸ, ᱦᱮᱸ, ᱰᱟᱹᱦᱱᱤ ᱜᱮ᱾ ᱰᱟᱹᱦᱱᱤ, ᱦᱮᱸ, ᱢᱮᱲᱦᱮᱫ ᱨᱮᱭᱟᱜ ᱚᱱᱠᱟ ᱠᱚ ᱵᱮᱱᱟᱣ ᱞᱮᱠᱷᱟᱡ ᱜᱮ ᱚᱱᱟ ᱫᱚ ᱟᱵᱚ ᱫᱚ ᱰᱟᱹᱦᱱᱤ ᱵᱚ ᱢᱮᱛᱟᱜᱼᱟ᱾ ᱟᱨ ᱰᱟᱹᱦᱱᱤ ᱫᱚ ᱮᱠᱪᱩᱭᱮᱞᱤ ᱟᱵᱚ ᱱᱚᱝᱠᱟ ᱨᱚ ᱠᱚ ᱞᱟᱹᱜᱤᱫ ᱜᱮ, ᱦᱮᱸ, ᱥᱮᱸᱜᱮᱞ ᱨᱮ ᱱᱚᱝᱠᱟ ᱨᱟᱯᱟᱜ ᱠᱚ ᱞᱟᱹᱜᱤᱫ ᱜᱮᱵᱚᱱ, ᱦᱮᱸ, ᱰᱟᱹᱦᱱᱤ ᱫᱚᱵᱚᱱ ᱛᱮᱭᱟᱨ ᱟᱠᱟᱜᱼᱟ᱾ ᱦᱮᱸ, ᱮᱠᱪᱩᱭᱮᱞᱤ ᱱᱚᱣᱟ ᱰᱟᱹᱦᱱᱤ ᱨᱮᱭᱟᱜ ᱪᱚᱞ ᱫᱚ ᱠᱤᱱᱛᱩ ᱟᱵᱚ ᱴᱷᱮᱡ ᱜᱮ ᱢᱮᱱᱟᱜᱼᱟ, ᱮᱴᱟᱜ ᱡᱟᱹᱛ ᱠᱚᱴᱷᱮᱱ ᱫᱚ ᱱᱚᱣᱟ ᱰᱟᱹᱦᱱᱤ ᱨᱮᱭᱟᱜ ᱪᱚᱞ ᱫᱚ ᱦᱚᱭᱛᱳ ᱵᱟᱹᱱᱩᱜᱼᱟ᱾ ᱵᱟᱹᱵᱩ, ᱟᱢ ᱦᱚᱸᱢ ᱪᱟᱞᱟᱣ ᱞᱮᱱᱟ ᱜᱩᱰᱩ ᱜᱚᱡ? ᱵᱟᱝ, ᱤᱧ ᱫᱚ ᱵᱟᱹᱧ ᱪᱟᱞᱟᱣ ᱞᱮᱱᱟ, ᱚᱲᱟᱜ ᱨᱮᱜᱮ ᱛᱟᱦᱮᱸ ᱠᱟᱱᱟ᱾ ᱟᱪᱪᱷᱟ, ᱟᱪᱪᱷᱟ᱾ ᱢᱟᱨᱟᱝ ᱵᱟᱭ ᱪᱟᱞᱟᱣ ᱠᱟᱱ ᱜᱮᱭᱟ᱾ ᱜᱩᱰᱩ ᱪᱮᱫ ᱞᱮᱠᱟ ᱠᱚ ᱨᱚ ᱠᱚᱣᱟ, ᱟᱵᱚᱨᱮᱱ ᱚᱲᱟᱜ ᱨᱮᱱ ᱜᱤᱫᱽᱨᱟᱹ ᱫᱚ, ᱚᱲᱟᱜ ᱨᱮᱱ ᱜᱤᱫᱽᱨᱟᱹ, ᱟᱵᱚ ᱥᱟᱱᱛᱟᱲ ᱠᱚᱲᱟ ᱜᱤᱫᱽᱨᱟᱹ ᱠᱚᱫᱚ ᱩᱱᱠᱩ ᱫᱚᱠᱚ ᱵᱟᱰᱟᱭᱟ ᱡᱮ ᱜᱩᱰᱩ ᱪᱮᱫ ᱞᱮᱠᱟ ᱠᱚ ᱨᱚ ᱠᱚᱣᱟ, ᱪᱮᱫ ᱞᱮᱠᱟ ᱠᱚ ᱪᱮᱠᱟ ᱠᱚᱣᱟ᱾ ᱛᱚ ᱟᱹᱰᱤ ᱱᱟᱯᱟᱭ᱾ ᱛᱚ ᱱᱩᱭ ᱫᱟᱫᱟ ᱦᱚᱲ ᱱᱤᱛᱚᱜ ᱚᱸᱰᱮ ᱠᱩᱧ ᱜᱷᱟᱴ ᱨᱮ ᱟᱹᱜᱩ ᱟᱠᱟᱫ ᱠᱚᱣᱟ, ᱱᱚᱣᱟ ᱴᱤᱭᱩᱵᱚᱭᱮᱞ ᱜᱷᱟᱴ ᱨᱮ᱾ ᱛᱚ ᱱᱚᱰᱮᱭ ᱟᱹᱨᱩᱵ ᱥᱟᱯᱷᱟᱭᱮᱫ ᱠᱚᱣᱟ᱾ ᱦᱮᱸ, ᱛᱚ ᱠᱩᱲᱤ ᱠᱚ ᱚᱠᱟ ᱥᱮᱫ ᱨᱮᱢ ᱫᱚᱦᱚ ᱟᱠᱟᱫ ᱠᱚᱣᱟ? ᱚᱦᱚ, ᱩᱱᱠᱩ ᱱᱚᱛᱮ ᱵᱟᱹᱞᱴᱤᱱ ᱨᱮ ᱵᱟᱹᱧ ᱧᱮᱞ ᱧᱟᱢᱮᱫ ᱠᱚᱣᱟ᱾ ᱦᱮᱸ, ᱵᱟᱹᱞᱴᱤᱱ ᱨᱮ ᱪᱟᱰᱚ ᱟᱠᱟᱫ ᱠᱚᱣᱟ᱾ ᱦᱮᱸ, ᱛᱚ ᱦᱚᱸᱜᱼᱚ ᱱᱚᱝᱠᱟ ᱴᱤᱭᱩᱵᱚᱭᱮᱞ ᱟᱯᱮ ᱥᱮᱫ ᱦᱮᱱᱟᱜᱼᱟ ᱥᱮ ᱵᱟᱹᱱᱩᱜᱼᱟ ᱱᱚᱝᱠᱟᱱᱟᱜ ᱴᱤᱭᱩᱵᱚᱭᱮᱞ? ᱠᱟᱨᱚᱱ ᱟᱹᱰᱤᱜᱟᱱ ᱡᱟᱭᱜᱟ ᱨᱮ, ᱪᱮᱫ ᱞᱮᱠᱟ ᱡᱷᱟᱲᱠᱷᱚᱸᱰ ᱥᱮ ᱩᱲᱤᱥᱥᱟ ᱥᱮᱫ ᱟᱨ ᱱᱚᱛᱮ ᱯᱟᱦᱟᱲᱤ ᱮᱞᱟᱠᱟ ᱥᱮᱫ ᱫᱚ ᱱᱚᱝᱠᱟᱱᱟᱜ ᱴᱤᱭᱩᱵᱚᱭᱮᱞ ᱫᱚ ᱧᱮᱞ ᱛᱮᱫᱚ ᱟᱹᱰᱤ ᱵᱟᱝ ᱜᱮ ᱧᱮᱞ ᱧᱟᱢᱚᱜᱚᱜ ᱜᱮᱭᱟ᱾ ᱟᱨ ᱱᱚᱣᱟ ᱴᱤᱭᱩᱵᱚᱭᱮᱞ ᱥᱚᱸᱜᱮ ᱛᱮ ᱱᱚᱜᱼᱚᱭ ᱢᱚᱴᱚᱨ ᱦᱚᱸᱠᱚ ᱞᱟᱜᱟᱣ ᱠᱟᱜᱼᱟ, ᱱᱚᱣᱟ ᱵᱟᱹᱞᱴᱤᱱ ᱛᱮᱠᱚ ᱦᱟᱹᱨᱩᱵ ᱮᱥᱮᱫ ᱟᱠᱟᱜᱼᱟ᱾ ᱛᱚ ᱩᱱᱤ ᱵᱟᱹᱵᱩ ᱠᱚᱲᱟ ᱦᱚᱸ ᱱᱚᱝᱠᱟᱭ ᱥᱟᱯᱷᱟ ᱤᱫᱤ ᱠᱟᱱᱟ, ᱧᱮᱞᱟ ᱵᱟᱵᱚᱱ ᱜᱩᱰᱩ ᱪᱮᱫ ᱞᱮᱠᱟᱭ ᱥᱟᱯᱷᱟᱭᱮᱫ ᱠᱚᱣᱟ᱾ ᱢᱤᱫᱴᱮᱡ ᱦᱤᱞᱤ ᱦᱚᱲ ᱫᱚ ᱛᱷᱟᱹᱨᱤ ᱨᱮᱭ ᱫᱚᱦᱚ ᱦᱚᱪᱚᱭᱮᱫ ᱠᱤᱱᱟ᱾ ᱦᱮᱸ? ᱵᱟᱠᱷᱟᱡ ᱵᱟᱝ ᱦᱟᱸᱜ ᱠᱚ᱾ ᱟᱞᱮ ᱫᱤᱥᱚᱢ ᱫᱚ, ᱟᱞᱮ ᱫᱚ ᱱᱚᱝᱠᱟ ᱜᱮᱞᱮ ᱥᱟᱯᱷᱟᱭᱮᱫ ᱠᱚᱣᱟ ᱛᱚ, ᱟᱞᱮ ᱫᱚ ᱮᱱᱛᱮᱫ ᱱᱚᱝᱠᱟ ᱡᱟᱦᱟᱸ ᱞᱮᱠᱟ ᱥᱟᱯᱷᱟ ᱛᱚ ᱵᱟᱞᱮ ᱡᱚᱢ ᱫᱟᱲᱮᱭᱟᱠᱚᱣᱟ᱾ ᱡᱟᱦᱟᱸ ᱛᱤᱥ ᱨᱮᱢ ᱜᱚᱡᱮᱭᱟ, ᱟᱫᱚ ᱢᱚᱡᱽ ᱛᱮ ᱥᱟᱯᱷᱟ ᱠᱚ ᱦᱩᱭᱩᱜᱼᱟ᱾ ᱡᱟᱦᱟᱸ ᱛᱤᱥ ᱨᱮ ᱟᱯᱮ ᱱᱚᱛᱮ ᱪᱮᱫ ᱜᱩᱰᱩ ᱵᱟᱠᱚ ᱧᱟᱢ ᱜᱚᱫᱚᱜ ᱜᱮᱭᱟ? ᱟᱹᱰᱤ ᱟᱠᱟᱞ, ᱟᱞᱮ ᱥᱮᱫ ᱢᱟ ᱜᱩᱰᱩ ᱢᱟ ᱵᱟᱠᱚ ᱧᱟᱢᱚᱜ ᱠᱟᱱ ᱜᱮ᱾ ᱟᱪᱪᱷᱟ, ᱟᱪᱪᱷᱟ᱾ ᱟᱨ ᱛᱤᱦᱤᱧ ᱞᱮ ᱪᱟᱞᱟᱣ ᱠᱟᱱ, ᱫᱟᱜ ᱰᱩᱵᱟᱹᱣ ᱟᱠᱟᱫ ᱛᱟᱦᱮᱱᱟ ᱛᱮ, ᱦᱟᱭ ᱨᱮ ᱯᱤᱸᱰᱷᱟᱹ ᱠᱚᱨᱮ ᱞᱮ, ᱚᱱᱟ ᱜᱟᱡᱟᱲ ᱠᱚᱞᱮ ᱥᱟᱯᱷᱟ ᱵᱟᱲᱟ ᱠᱮᱫᱟ ᱟᱨ ᱚᱱᱟ ᱠᱚᱞᱮ ᱧᱟᱢ ᱵᱟᱲᱟ ᱠᱮᱫ ᱠᱚᱣᱟ᱾ ᱵᱟᱨᱭᱟ ᱯᱮᱭᱟ ᱴᱚᱞᱟ ᱨᱮᱱ ᱢᱤᱫ ᱡᱟᱭᱜᱟ ᱨᱮᱜᱮ ᱞᱮ ᱥᱮᱱ ᱧᱟᱯᱟᱢ ᱠᱟᱱᱟ᱾ ᱟᱪᱪᱷᱟ, ᱵᱟᱨᱭᱟ ᱯᱮᱭᱟ ᱴᱚᱞᱟ ᱨᱮ ᱢᱤᱫ ᱡᱟᱭᱜᱟ ᱨᱮᱯᱮ ᱥᱮᱱ ᱧᱟᱯᱟᱢ ᱠᱟᱱᱟ? ᱦᱳᱭ, ᱟᱫᱚ ᱛᱤᱱᱟᱹᱜ ᱜᱚᱰᱚᱜᱼᱟ? ᱦᱮᱸ, ᱟᱫᱚ ᱩᱱᱠᱩ ᱠᱚ ᱧᱟᱢ ᱞᱮᱫ ᱠᱚᱣᱟ ᱥᱮ ᱵᱟᱝ? ᱦᱮᱸ, ᱩᱱᱠᱩ ᱦᱚᱸᱠᱚ ᱧᱟᱢ ᱠᱟᱜ ᱠᱚᱜᱮᱭᱟ, ᱟᱞᱮ ᱞᱮᱠᱟ ᱜᱮ᱾ ᱚᱠᱚᱭ ᱫᱚ ᱯᱟᱸᱪᱴᱤ, ᱚᱠᱚᱭ ᱫᱚ ᱪᱷᱚᱭᱴᱤ, ᱚᱠᱚᱭ ᱫᱚ ᱥᱟᱛᱴᱤ᱾ ᱜᱩᱰᱩ ᱜᱚᱡ ᱜᱚᱡ ᱛᱮ ᱵᱟᱯᱮ ᱞᱟᱹᱲᱦᱟᱹᱭ ᱡᱷᱟᱜᱽᱲᱟᱜ ᱠᱟᱱᱟ ᱛᱚ? ᱵᱟᱝ, ᱟᱫᱚ ᱪᱮᱫᱟᱜ ᱮᱢ ᱞᱟᱹᱲᱦᱟᱹᱭ ᱡᱷᱟᱜᱽᱲᱟᱜᱼᱟ? ᱵᱟᱝ, ᱫᱮᱠᱷᱟ ᱠᱚ ᱟᱢ ᱞᱟᱭ ᱤᱫᱤ ᱠᱟᱱᱟ, ᱩᱱᱤ ᱜᱩᱰᱩ ᱦᱚᱸ ᱩᱱᱤ ᱥᱮᱫ ᱮ ᱫᱟᱹᱲ ᱤᱫᱤ ᱠᱮᱫᱟ᱾ ᱟᱨ ᱩᱱᱤ ᱜᱩᱰᱩᱭ ᱞᱟᱭ ᱠᱟᱱᱟ, ᱟᱢ ᱥᱮᱫ ᱮ ᱫᱟᱹᱲ ᱟᱹᱜᱩ ᱠᱮᱫᱟ, ᱩᱱᱤ ᱢᱮᱱᱫᱟ, "ᱤᱧ ᱨᱮᱱ ᱜᱩᱰᱩ ᱠᱟᱱᱟᱭ", ᱩᱱᱤ ᱢᱮᱱᱫᱟ, "ᱟᱢ ᱨᱮᱱ ᱜᱩᱰᱩ ᱠᱟᱱᱟᱭ᱾" ᱦᱮᱸ? ᱚᱱᱠᱟ ᱵᱟᱝ ᱦᱩᱭᱩᱜ ᱠᱟᱱᱟ, ᱵᱟᱝ? ᱟᱪᱪᱷᱟ᱾ ᱱᱚᱜᱼᱚᱭ ᱱᱩᱭᱴᱟᱜ ᱦᱚᱸ ᱢᱚᱡᱽ ᱜᱮ ᱥᱟᱯᱷᱟ ᱠᱮᱫᱮᱭᱟ᱾ ᱱᱩᱭᱴᱟᱜ ᱦᱚᱸ ᱟᱹᱰᱤ ᱢᱚᱡᱽ ᱮ ᱥᱟᱯᱷᱟ ᱠᱮᱫᱮᱭᱟ, ᱱᱚᱜᱼᱚᱭ ᱯᱷᱨᱮᱥ ᱫᱟᱜ ᱛᱮ ᱥᱟᱯᱷᱟ ᱠᱮᱫᱮᱭᱟ ᱮᱠᱫᱚᱢ᱾ ᱟᱹᱰᱤ ᱥᱟᱯᱷᱟ ᱥᱟᱹᱯᱷᱤ ᱦᱚᱲ ᱠᱟᱱ ᱜᱮᱭᱟ ᱠᱚ ᱱᱩᱠᱩ ᱦᱚᱸ᱾ ᱢᱟᱱᱮ ᱵᱟᱹᱧ ᱢᱮᱱᱫᱟ ᱡᱟᱦᱟᱸᱭ ᱠᱚ ᱚᱸᱡᱽᱨᱟᱣᱟ, ᱢᱟᱱᱮ ᱡᱚᱛᱚ ᱦᱚᱲ ᱜᱮᱵᱚᱱ ᱥᱟᱯᱷᱟ ᱥᱟᱹᱯᱷᱤ ᱜᱮᱭᱟ ᱠᱚ᱾ ᱢᱚᱡᱽ ᱛᱮᱜᱮ ᱡᱚᱢᱮ ᱢᱮ, ᱢᱟᱜᱟᱨ ᱚᱱᱠᱟ ᱟᱹᱣᱲᱤ ᱥᱟᱹᱣᱲᱤ ᱫᱚ ᱪᱮᱫ ᱡᱚᱢ ᱠᱟᱛᱮ ᱫᱚ? ᱩᱱᱟᱹᱜ ᱢᱚᱡᱽ ᱯᱮ ᱥᱟᱯᱷᱟ ᱵᱟᱲᱟ ᱟᱠᱟᱫ ᱠᱚᱣᱟ ᱥᱮ ᱵᱟᱯᱮ ᱥᱟᱯᱷᱟ ᱵᱟᱲᱟ ᱟᱠᱟᱫ ᱠᱚᱣᱟ, ᱟᱯᱮ ᱦᱚᱸ ᱯᱮ ᱧᱮᱞ ᱫᱟᱲᱮᱭᱟᱭ ᱠᱟᱱᱟ ᱡᱮ ᱛᱤᱱᱟᱹᱜ ᱢᱚᱡᱽ ᱠᱚ ᱥᱟᱯᱷᱟᱭᱮᱫᱮ ᱠᱟᱱᱟ᱾ ᱳᱨᱮ ᱵᱟᱯ! ᱪᱟᱢᱰᱚᱞ ᱦᱚᱸ ᱚᱱᱮᱭ ᱦᱚᱫ ᱥᱟᱯᱷᱟ ᱟᱠᱟᱫ ᱛᱟᱭᱟ, ᱦᱮᱸ, ᱯᱩᱸᱰ ᱜᱮ᱾ ᱛᱚ ᱦᱳᱭ, ᱱᱚᱝᱠᱟ ᱛᱮᱫᱚ ᱩᱞᱴᱟᱹᱣ ᱜᱮᱭᱟ, ᱱᱚᱝᱠᱟ ᱛᱮᱫᱚ ᱥᱤᱫᱷᱟᱹ ᱜᱮᱭᱟ᱾ ᱳᱦ, ᱟᱹᱰᱤ ᱢᱚᱡᱽ ᱩᱞᱤ ᱫᱟᱜ ᱡᱚᱨᱚᱜ ᱠᱟᱱᱟ, ᱦᱮᱸ ᱥᱮ? ᱦᱮᱸ, ᱟᱫᱚ ᱱᱚᱝᱠᱟ ᱥᱟᱯᱷᱟ ᱠᱟᱛᱮ ᱜᱮᱵᱚ ᱡᱚᱢ ᱠᱚᱣᱟ᱾ ᱦᱮᱸ, ᱱᱚᱝᱠᱟ ᱥᱟᱯᱷᱟ ᱠᱟᱛᱮ ᱜᱮᱵᱚ ᱡᱚᱢ ᱠᱚᱣᱟ᱾ ᱜᱩᱰᱩ ᱡᱚᱢ ᱫᱚ ᱡᱚᱛᱚ ᱠᱷᱚᱡ ᱵᱮᱴᱟᱨ ᱡᱤᱱᱤᱥ ᱠᱟᱱᱟ᱾ ᱢᱚᱛᱞᱚᱵ ᱜᱩᱰᱩ ᱡᱤᱞ ᱡᱚᱢ ᱞᱮᱠᱷᱟᱡ ᱫᱚ, ᱦᱮᱸ, ᱢᱟᱱᱮ ᱦᱟᱨᱴ ᱨᱳᱜᱽ ᱵᱟᱝ ᱧᱟᱧᱟᱢᱟ᱾ ᱟᱪᱪᱷᱟ, ᱟᱪᱪᱷᱟ᱾ ᱜᱩᱰᱩ ᱡᱤᱞ ᱡᱚᱢ ᱞᱮᱠᱷᱟᱡ ᱦᱟᱨᱴ ᱨᱳᱜᱽ ᱵᱟᱝ ᱧᱟᱧᱟᱢᱟ? ᱦᱮᱸ, ᱜᱩᱰᱩ ᱠᱚ ᱦᱩᱭᱱᱟ, ᱵᱟᱱᱣᱟᱲ ᱠᱚ ᱦᱩᱭᱱᱟ᱾ ᱟᱪᱪᱷᱟ᱾ ᱱᱤᱭᱟᱹ ᱠᱚ ᱡᱚᱢ ᱛᱮᱫᱚ ᱦᱟᱨᱴ ᱨᱳᱜᱽ ᱵᱟᱝ ᱧᱟᱧᱟᱢᱟ᱾ ᱯᱞᱟᱥ ᱱᱚᱣᱟ ᱜᱤᱫᱽᱨᱟᱹ ᱠᱚᱠᱚ ᱯᱤᱞᱟᱹᱜ ᱠᱟᱱ, ᱱᱤᱭᱟᱹ ᱠᱚ ᱠᱷᱚᱡ ᱛᱷᱚᱲᱟ ᱵᱟᱧᱪᱟᱣ ᱨᱮᱠᱚ ᱛᱟᱦᱮᱱ ᱠᱟᱱᱟ᱾ ᱟᱪᱪᱷᱟ, ᱟᱪᱪᱷᱟ᱾ ᱟᱨ ᱜᱩᱰᱩ ᱡᱤᱞ ᱡᱚᱢ ᱛᱮᱫᱚ ᱵᱚᱞᱮ ᱢᱚᱪᱟ ᱨᱮᱭᱟᱜ ᱨᱩᱪᱤ ᱦᱚᱸ ᱦᱤᱡᱩᱜᱚᱜ ᱠᱟᱱᱟ᱾ ᱟᱪᱪᱷᱟ, ᱟᱪᱪᱷᱟ᱾ ᱟᱫᱚ ᱱᱤᱭᱟᱹ ᱠᱚ ᱡᱤᱱᱤᱥ ᱫᱚ ᱚᱠᱚᱭ ᱫᱚᱵᱚ ᱵᱟᱰᱟᱭᱟ, ᱚᱠᱚᱭ ᱫᱚ ᱵᱟᱵᱚ ᱵᱟᱰᱟᱭᱟ᱾ ᱚᱱᱮ ᱠᱚ ᱢᱮᱱ ᱞᱮᱠᱟ, ᱥᱩᱠᱨᱤ ᱡᱤᱞ ᱡᱩᱫᱤ 300 ᱴᱟᱠᱟ ᱠᱤᱞᱳ ᱪᱟᱞᱟᱜ ᱠᱟᱱᱟ, ᱦᱮᱸ, ᱤᱧ ᱡᱩᱫᱤ ᱜᱩᱰᱩ ᱡᱤᱞ ᱡᱩᱫᱤ 500 ᱴᱟᱠᱟ ᱠᱤᱞᱳ ᱡᱩᱫᱤ ᱠᱚ ᱧᱟᱢ ᱞᱮᱠᱚ ᱠᱷᱟᱡ, ᱤᱧ 500 ᱴᱟᱠᱟ ᱠᱤᱞᱳ ᱜᱤᱧ ᱠᱤᱨᱤᱧ ᱠᱚᱣᱟ, ᱢᱟᱜᱟᱨ ᱥᱩᱠᱨᱤ ᱡᱤᱞ ᱵᱟᱹᱧ ᱡᱚᱢ ᱠᱮᱭᱟ᱾ ᱟᱪᱪᱷᱟ, ᱟᱪᱪᱷᱟ᱾ ᱟᱫᱚ ᱱᱚᱣᱟ ᱠᱟᱱᱟ ᱵᱮᱯᱟᱨ᱾ ᱟᱫᱚ ᱱᱚᱜᱼᱚᱭ ᱛᱮᱦᱮᱧ ᱫᱚ ᱚᱱᱟᱛᱮ ᱟᱹᱰᱤ ᱢᱮᱦᱱᱚᱛ ᱠᱟᱛᱮ ᱱᱚᱜᱼᱚᱭ ᱥᱟᱯᱷᱟᱭᱮᱫ ᱠᱚᱣᱟᱹᱧ᱾ ᱪᱮᱫᱟᱜ ᱡᱚᱢ ᱠᱚ ᱦᱩᱭᱩᱜᱼᱟ᱾ ᱡᱚᱢ ᱠᱚ ᱦᱩᱭᱩᱜᱼᱟ, ᱦᱮᱸ᱾ ᱦᱳᱭ᱾ ᱪᱮᱫᱟᱜ ᱱᱤᱭᱟᱹ ᱫᱚ ᱨᱟᱱ ᱜᱮ ᱦᱩᱭᱩᱜᱚᱜᱼᱟ ᱜᱩᱰᱩ ᱡᱤᱞ ᱫᱚ᱾ ᱵᱚᱞᱮ ᱥᱚᱵ ᱜᱷᱟᱹᱲᱤᱡ ᱡᱚᱢ ᱞᱮᱠᱷᱟᱡ ᱫᱚ ᱵᱟᱝ, ᱡᱟᱦᱟᱸ ᱛᱤᱥ ᱨᱮᱢ ᱡᱚᱢᱟ ᱚᱱᱟ ᱫᱚ ᱨᱟᱱ ᱦᱩᱭᱩᱜᱚᱜᱼᱟ, ᱟᱨ ᱫᱤᱱᱟᱹᱢ ᱦᱤᱞᱳᱜ ᱮᱢ ᱡᱚᱢ ᱠᱷᱟᱡ ᱫᱚ ᱚᱱᱟ ᱫᱚ ᱵᱟᱹᱲᱤᱡᱚᱜ ᱜᱮᱭᱟ, ᱦᱮᱸ? ᱵᱟᱹᱲᱤᱡᱚᱜ ᱜᱮᱭᱟ ᱚᱱᱟ ᱫᱚ᱾ ᱦᱮᱸ᱾ ᱡᱚᱛᱚ ᱦᱚᱲ ᱵᱚ ᱵᱟᱲᱟᱭ ᱜᱮᱭᱟ ᱱᱤᱭᱟᱹ ᱠᱚᱫᱚ᱾ ᱫᱤᱱᱟᱹᱢ ᱦᱤᱞᱳᱜ ᱡᱚᱢ ᱫᱚ ᱮᱱᱛᱮᱫ ᱵᱟᱹᱲᱤᱡ ᱜᱮᱭᱟ᱾ ᱦᱮᱸ, ᱵᱟᱹᱲᱤᱡ ᱜᱮᱭᱟ, ᱦᱳᱭ᱾ ᱡᱟᱦᱟᱱᱟᱜ ᱜᱮ ᱢᱤᱫ ᱫᱤᱱ ᱦᱤᱞᱳᱜ ᱮᱢ ᱡᱚᱢᱟ, ᱟᱫᱚ ᱵᱟᱹᱲᱤᱡ ᱫᱚ ᱦᱩᱭᱩᱜ ᱜᱮᱭᱟ᱾ ᱵᱟᱹᱲᱤᱡ ᱫᱚ ᱦᱩᱭᱩᱜ ᱜᱮᱭᱟ᱾ ᱨᱟᱱ ᱦᱚᱸ ᱰᱷᱮᱨᱮᱢ ᱡᱚᱢ ᱞᱮᱠᱷᱟᱡ ᱫᱚ ᱵᱟᱹᱲᱤᱡ ᱦᱩᱭᱩᱜ ᱜᱮᱭᱟ᱾ ᱵᱟᱹᱲᱤᱡ ᱦᱩᱭᱩᱜ ᱜᱮᱭᱟ, ᱦᱮᱸ᱾ ᱛᱚ ᱱᱚᱣᱟ ᱜᱩᱞ ᱛᱚᱨᱚᱡ ᱠᱚ ᱢᱮᱛᱟᱜ ᱠᱟᱱᱟ, ᱚᱱᱟ ᱛᱮᱜᱮ ᱛᱷᱚᱲᱟ ᱞᱤᱧ ᱜᱩᱞ ᱛᱚᱨᱚᱡ ᱛᱮ ᱩᱱᱤ ᱫᱚ ᱥᱟᱯᱷᱟᱭᱮᱫ ᱠᱚᱣᱟ ᱠᱤᱱᱛᱩ, ᱦᱮᱸ, ᱱᱤᱭᱟᱹ ᱵᱟᱰᱟᱭ ᱠᱟᱜ ᱯᱮ᱾ ᱪᱮᱫ ᱞᱮᱠᱟ ᱟᱵᱚ ᱥᱩᱠᱨᱤ ᱛᱚᱨᱚᱡ ᱞᱟᱜᱟᱣ ᱠᱟᱛᱮ ᱵᱚᱱ ᱜᱷᱟᱥᱟᱣ ᱠᱚᱣᱟ ᱵᱚᱱ ᱥᱮ ᱦᱩᱨᱤᱫ ᱠᱚᱣᱟ ᱵᱚᱱ, ᱚᱱᱠᱟ ᱜᱮ ᱱᱩᱭ ᱦᱚᱸ ᱚᱱᱟ ᱛᱚᱨᱚᱡ ᱞᱟᱜᱟᱣ ᱠᱟᱛᱮ ᱱᱩᱭ ᱜᱩᱰᱩᱭ ᱥᱟᱯᱷᱟᱭᱮᱫᱮ ᱠᱟᱱᱟ᱾ ᱟᱨ ᱥᱟᱹᱨᱤᱭᱟᱜ ᱠᱟᱛᱷᱟ ᱱᱚᱣᱟ ᱠᱟᱱᱟ ᱡᱮ ᱛᱚᱨᱚᱡ ᱛᱮ ᱞᱟᱦᱟᱛᱮ ᱥᱮᱫᱟᱭ ᱫᱚ ᱚᱱᱟ ᱛᱚᱨᱚᱡ ᱛᱮ ᱥᱟᱨᱟᱯ ᱠᱚ ᱵᱮᱱᱟᱣᱮᱫ ᱠᱟᱱ ᱛᱟᱦᱮᱱᱟ ᱟᱨ ᱛᱚᱨᱚᱡ ᱛᱮᱜᱮ ᱠᱤᱱᱛᱩ ᱠᱤᱪᱨᱤᱡ ᱠᱚ ᱥᱟᱯᱷᱟᱭᱮᱫ ᱠᱟᱱ ᱛᱟᱦᱮᱱᱟ᱾ ᱛᱚᱨᱚᱡ ᱛᱮᱜᱮ᱾ ᱛᱚ ᱛᱚᱨᱚᱡ ᱛᱮ ᱟᱵᱚ ᱰᱟᱴᱟ ᱦᱚᱸᱵᱚᱱ ᱥᱟᱯᱷᱟᱭ ᱜᱮᱭᱟ, ᱫᱟᱹᱛᱟᱹᱱᱤ ᱜᱮᱭᱟ ᱵᱚᱱ᱾ ᱰᱟᱴᱟ ᱦᱚᱸᱵᱚ ᱥᱟᱯᱷᱟᱭ ᱜᱮᱭᱟ ᱥᱮ, ᱥᱟᱱᱟᱢᱟᱜ ᱵᱚ ᱥᱟᱯᱷᱟᱭ᱾ ᱛᱚ ᱟᱹᱰᱤ ᱜᱟᱱ ᱡᱤᱱᱤᱥ ᱵᱚᱱ ᱢᱮᱱ ᱫᱟᱲᱮᱭᱟᱜᱼᱟ ᱡᱮ ᱛᱚᱨᱚᱡ ᱫᱚ ᱟᱵᱚ ᱚᱱᱠᱟᱱᱟᱜ ᱨᱟᱯᱟᱜ ᱨᱚᱸᱜᱚ ᱠᱟᱛᱮ ᱚᱱᱠᱟᱱᱟᱜ ᱡᱤᱱᱤᱥ ᱛᱮᱭᱟᱨᱚᱜ ᱠᱟᱱᱟ ᱡᱮ ᱡᱟᱦᱟᱱᱟᱜ ᱢᱟᱹᱭᱞᱟᱹᱭ ᱥᱟᱯᱷᱟᱭᱟ ᱥᱮ ᱥᱟᱯᱷᱟᱜᱼᱟ, ᱠᱤᱪᱨᱤᱡ ᱦᱚᱸ ᱥᱟᱯᱷᱟᱜᱼᱟ, ᱥᱩᱠᱨᱤ ᱦᱚᱸᱵᱚᱱ ᱥᱟᱯᱷᱟᱭᱮᱫ ᱠᱚᱣᱟ, ᱜᱩᱰᱩ ᱦᱚᱸᱵᱚᱱ ᱥᱟᱯᱷᱟᱭᱮᱫ ᱠᱚᱣᱟ, ᱟᱨ ᱟᱵᱚ ᱰᱟᱴᱟ ᱦᱚᱸᱵᱚᱱ ᱥᱟᱯᱷᱟ ᱵᱟᱲᱟᱭᱮᱫᱟ ᱢᱟᱡᱷᱮ ᱢᱚᱫᱽᱫᱷᱮ᱾ ᱵᱟᱯ ᱨᱮ, ᱟᱹᱰᱤ ᱪᱚᱠᱮ ᱪᱚᱠᱮ ᱥᱟᱯᱷᱟ ᱠᱚᱜ ᱠᱟᱱᱟ᱾ ᱱᱤᱭᱟᱹ ᱠᱚᱫᱚ ᱞᱟᱹᱭ ᱛᱮ ᱵᱟᱯᱮ ᱯᱟᱹᱛᱭᱟᱹᱜᱼᱟ ᱡᱮ ᱛᱚᱨᱚᱡ ᱛᱮ ᱩᱱᱟᱹᱜ ᱢᱚᱡᱽ ᱠᱚ ᱥᱟᱯᱷᱟᱜᱼᱟ ᱜᱩᱰᱩ᱾ ᱱᱩᱭ ᱵᱟᱹᱵᱩ ᱠᱚᱲᱟᱭ ᱩᱫᱩᱜ ᱟᱹᱧ ᱠᱟᱱᱟ, ᱱᱩᱭ ᱜᱩᱰᱩᱭ ᱥᱟᱯᱷᱟ ᱠᱮᱫᱮᱭᱟ᱾ ᱦᱮᱸ, ᱛᱚ ᱱᱚᱜᱼᱚᱭ ᱱᱩᱠᱤᱱ ᱵᱚᱞᱮ ᱜᱩᱰᱩ ᱡᱚᱢ ᱨᱮᱭᱟᱜ ᱱᱤᱭᱚᱢ ᱫᱚ ᱠᱟᱱᱟ, ᱱᱚᱜᱼᱚ ᱱᱚᱝᱠᱟ ᱥᱟᱯᱷᱟ ᱥᱩᱛᱨᱟᱹ ᱠᱟᱛᱮ ᱜᱮ ᱡᱚᱢ ᱠᱚ ᱦᱩᱭᱩᱜᱼᱟ᱾ ᱟᱪᱪᱷᱟ᱾ ᱟᱨ ᱵᱚᱞᱮ ᱡᱚᱜᱮᱢ ᱡᱚᱢ, ᱵᱟᱨ ᱠᱩᱴᱤᱢ ᱡᱚᱢ, ᱢᱤᱫ ᱠᱩᱴᱤᱢ ᱡᱚᱢ, ᱢᱟᱜᱟᱨ ᱠᱚᱢᱟᱣ ᱧᱚᱜ ᱡᱚᱢ ᱢᱮ, ᱢᱟᱜᱟᱨ ᱢᱚᱡᱽ ᱧᱚᱜ ᱡᱚᱢ ᱢᱮ᱾ ᱠᱚᱢᱟᱣ ᱧᱚᱜ ᱡᱚᱢ ᱢᱮ, ᱠᱷᱟᱱ ᱢᱮᱱᱠᱷᱟᱱ ᱢᱟᱜᱟᱨ ᱢᱚᱡᱽ ᱧᱚᱜ ᱡᱚᱢ ᱢᱮ᱾ ᱵᱚᱞᱮ ᱢᱤᱫ ᱛᱷᱟᱹᱨᱤ, ᱵᱟᱨ ᱛᱷᱟᱹᱨᱤᱢ ᱡᱚᱢᱟ, ᱚᱱᱟ ᱫᱚ ᱰᱟᱝᱨᱟ ᱡᱚᱢ ᱦᱩᱭᱱᱟ᱾ ᱦᱮᱸ, ᱦᱮᱸ, ᱦᱮᱸ᱾ ᱰᱟᱝᱨᱟ ᱞᱮᱠᱟᱢ ᱡᱚᱢᱟ, ᱠᱤᱱᱛᱩ ᱚᱱᱟ ᱫᱚ ᱠᱳᱭ ᱠᱟᱢ ᱨᱮ ᱵᱟᱭ ᱮᱢ ᱛᱟᱢᱟ᱾ ᱵᱟᱭ ᱮᱢᱟ᱾ ᱦᱳᱭ᱾ ᱟᱨ ᱱᱤᱭᱟᱹ ᱠᱚᱫᱚ ᱠᱟᱢ ᱨᱮ ᱮᱢᱟ, ᱡᱮ ᱵᱚᱞᱮ ᱢᱤᱫ ᱠᱩᱴᱤ ᱜᱮ ᱠᱚᱢ ᱧᱚᱜ ᱜᱮ ᱡᱚᱢ ᱢᱮ, ᱵᱚᱞᱮ ᱢᱤᱫ ᱪᱩᱯᱩᱫ ᱫᱟᱠᱟ ᱠᱚᱢ ᱜᱮ ᱡᱚᱢ ᱢᱮ, ᱦᱮᱸ᱾ ᱢᱟᱜᱟᱨ ᱢᱚᱡᱽ ᱦᱩᱭᱩᱜᱼᱟ, ᱚᱱᱟ ᱥᱤᱥᱴᱮᱢ ᱠᱟᱱ ᱜᱮᱭᱟ ᱱᱤᱭᱟᱹ᱾ ᱟᱪᱪᱷᱟ, ᱟᱪᱪᱷᱟ, ᱟᱪᱪᱷᱟ᱾ ᱦᱳᱭ᱾ ᱴᱷᱤᱠ᱾ ᱟᱫᱚ ᱱᱤᱭᱟᱹ ᱠᱚᱫᱚ ᱡᱚᱛᱚ ᱦᱚᱲ, ᱡᱚᱛᱚ ᱟᱵᱚ ᱥᱟᱱᱛᱟᱲ ᱵᱚᱭᱦᱟ ᱜᱮ ᱜᱩᱰᱩ ᱡᱚᱢ ᱠᱚᱫᱚ ᱟᱵᱚᱣᱟᱜ ᱨᱮᱣᱟᱡᱽ ᱫᱚ ᱡᱮᱢᱚᱱ ᱟᱞᱚ ᱵᱚ ᱟᱲᱟᱜ᱾ ᱴᱷᱤᱠ᱾ ᱟᱨ ᱵᱟᱵᱚ ᱵᱟᱹᱜᱤᱭᱟ᱾ ᱴᱷᱤᱠ᱾ ᱟᱫᱚ ᱨᱮᱣᱟᱡᱽ ᱦᱚᱸ ᱟᱫ ᱠᱟᱠᱷᱟᱱ ᱛᱮᱜᱮ ᱟᱵᱚᱣᱟᱜ ᱫᱚ ᱱᱩᱱᱟᱹᱜ ᱜᱟᱱ ᱨᱩᱣᱟᱹ ᱦᱟᱹᱥᱩ ᱨᱳᱜᱽ ᱵᱤᱫᱷᱤ ᱫᱚ ᱦᱩᱭᱩᱜ ᱠᱟᱱᱟ᱾ ᱟᱵᱚ ᱱᱤᱛᱚᱜ ᱫᱚ ᱟᱫᱚᱢ ᱠᱚᱣᱟᱜ ᱫᱚ ᱯᱚᱭᱥᱟ ᱦᱩᱭᱮᱱ ᱠᱷᱟᱱ ᱫᱚ, "ᱦᱟᱹᱴ, ᱜᱩᱰᱩ ᱡᱤᱞ ᱵᱟᱹᱧ ᱡᱚᱢᱟ, ᱤᱧ ᱫᱚ ᱱᱤᱛᱚᱜ ᱫᱚ ᱥᱟᱱᱛᱟᱲ ᱫᱚᱧ ᱵᱟᱝ ᱠᱟᱱᱟ, ᱫᱤᱠᱩ ᱦᱤᱥᱟᱹᱵ ᱛᱮ ᱪᱟᱞᱟᱜ ᱠᱟᱱᱟ᱾" ᱟᱫᱚ ᱚᱱᱠᱟ ᱫᱚ ᱵᱟᱝ, ᱥᱟᱱᱛᱟᱲ ᱡᱟᱦᱟᱸ ᱨᱮᱜᱮ ᱵᱚ ᱛᱟᱦᱮᱱ, ᱴᱟᱣᱩᱱ ᱨᱮᱵᱚ ᱛᱟᱦᱮᱱ, ᱥᱚᱦᱚᱨ ᱨᱮᱵᱚ ᱛᱟᱦᱮᱱ, ᱪᱟᱦᱮ ᱟᱛᱳ ᱚᱲᱟᱜ ᱨᱮᱵᱚ ᱛᱟᱦᱮᱱ, ᱢᱟᱱᱮ ᱱᱤᱭᱟᱹ ᱠᱚ ᱨᱮᱣᱟᱡᱽ ᱫᱚ ᱡᱮᱢᱚᱱ ᱵᱟᱵᱚ ᱵᱟᱹᱜᱤᱭᱟ᱾ ᱡᱮ ᱴᱟᱣᱩᱱ ᱨᱮᱢ ᱛᱟᱦᱮᱱ ᱠᱟᱱᱟ, ᱦᱮᱸ, ᱢᱟᱱᱟᱜ ᱠᱟᱹᱱᱟᱹᱧ, ᱫᱤᱠᱩ ᱥᱟᱢᱟᱝ ᱨᱮ ᱤᱧ ᱡᱚᱡᱚᱢ ᱵᱟᱝ ᱢᱚᱱᱮᱧ ᱠᱟᱱᱟ ᱥᱮ ᱜᱷᱤᱨᱱᱟᱹᱜ ᱠᱟᱱᱟ ᱠᱚ, ᱴᱷᱤᱠᱟᱹᱱ ᱜᱮᱭᱟ, ᱟᱢ ᱡᱟᱦᱟᱸ ᱛᱤᱥᱚᱜ ᱟᱛᱳ ᱚᱲᱟᱜ ᱮᱢ ᱪᱟᱞᱟᱜ ᱜᱮᱭᱟ, ᱩᱱ ᱥᱚᱢᱚᱭ ᱫᱚ ᱵᱚᱞᱮ ᱞᱚᱵᱟᱱ ᱞᱮᱠᱟ ᱫᱚ ᱡᱚᱢ ᱠᱟᱜ ᱢᱮ᱾ ᱟᱪᱪᱷᱟ, ᱟᱪᱪᱷᱟ᱾ ᱛᱚ ᱱᱩᱭ ᱫᱟᱫᱟ ᱱᱚᱜᱼᱚᱭ ᱯᱩᱴᱷᱩᱡᱮᱫ ᱠᱚᱣᱟ, ᱟᱨ ᱪᱮᱫ ᱞᱮᱠᱟᱭ ᱯᱩᱴᱷᱩᱡᱮᱫ ᱠᱚᱣᱟ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱦᱮᱸ, ᱡᱮ ᱱᱚᱜᱼᱚᱭ ᱯᱩᱴᱷᱩᱡᱮᱫ ᱠᱚᱣᱟ᱾ ᱫᱮᱞᱟ ᱵᱚᱱ ᱧᱮᱞ ᱠᱟᱜ ᱞᱮᱜᱮ ᱡᱩᱢ ᱧᱚᱜ ᱠᱟᱛᱮ᱾ ᱱᱩᱭ ᱵᱟᱹᱵᱩ ᱠᱚᱲᱟ ᱦᱚᱸᱭ ᱦᱮᱡ ᱮᱱᱟ, ᱡᱮ ᱱᱤᱛᱚᱜ ᱱᱩᱭ ᱦᱚᱸᱭ ᱯᱩᱴᱷᱩᱡ ᱠᱚᱣᱟ᱾ ᱫᱮᱞᱟ ᱵᱚᱱ ᱧᱮᱞ ᱠᱟᱜ ᱞᱮᱜᱮ᱾ ᱛᱤᱱᱟᱹᱜ ᱨᱟᱹᱥᱠᱟᱹ᱾ ᱫᱟᱠᱟ ᱡᱚᱢ ᱦᱤᱲᱤᱧ ᱩᱛᱟᱹᱨ ᱠᱟᱜ ᱛᱟᱞᱮᱭᱟ ᱟᱞᱮ ᱨᱮᱱ ᱢᱟᱨᱟᱝ ᱵᱟ᱾ ᱦᱮᱸ, ᱟᱹᱰᱤ ᱨᱟᱹᱥᱠᱟᱹ ᱜᱩᱰᱩ ᱠᱚ ᱜᱚᱡ ᱟᱹᱜᱩ ᱟᱠᱟᱫ ᱠᱚᱛᱮ᱾ ᱦᱮᱸ᱾ ᱨᱟᱹᱥᱠᱟᱹ ᱜᱮ ᱟᱹᱭᱠᱟᱹᱣ ᱫᱟ ᱛᱤᱦᱤᱧ ᱫᱚ ᱥᱟᱹᱨᱤᱭᱟᱜ᱾ ᱦᱮᱸ᱾ ᱜᱤᱫᱽᱨᱟᱹ ᱯᱤᱫᱽᱨᱟᱹ ᱡᱩᱨᱤ ᱯᱟᱹᱨᱤ ᱡᱚᱛᱚ ᱦᱚᱲ ᱠᱚ ᱦᱮᱡ ᱟᱠᱟᱱᱟ ᱠᱚ, ᱱᱚᱜᱼᱚᱭ ᱯᱮ ᱧᱮᱞ ᱠᱚᱣᱟ᱾ ᱦᱮᱸ᱾ ᱨᱟᱱ ᱞᱮᱠᱟᱱ ᱡᱤᱱᱤᱥ᱾ ᱦᱮᱸ᱾ ᱵᱟᱞᱮ ᱡᱚᱢ ᱠᱚᱣᱟ᱾ ᱱᱩᱭ ᱚᱱᱮ ᱠᱚ ᱢᱮᱱᱟ, ᱢᱟᱢᱚ ᱛᱮᱫ ᱦᱚᱸᱠᱚ ᱢᱟᱸᱜᱟᱣ ᱠᱟᱫᱮᱭᱟ᱾ ᱩᱱᱤ ᱢᱟᱢᱚ ᱛᱮᱫ ᱠᱟᱱᱟᱭ, ᱱᱤᱭᱟᱹ ᱚᱲᱟᱜ ᱨᱮᱱ ᱫᱚ ᱢᱟᱢᱚ ᱛᱮᱫ ᱠᱟᱱᱟᱭ, ᱢᱟᱱᱮ ᱱᱩᱭ ᱨᱮᱱ ᱟᱡ ᱫᱟᱫᱟ ᱠᱟᱱᱟᱭ᱾ ᱦᱮᱸ᱾ ᱟᱫᱚ ᱛᱤᱦᱤᱧ ᱧᱟᱢ ᱠᱟᱜ ᱠᱚᱣᱟ, ᱢᱚᱛᱞᱚᱵ ᱱᱩᱠᱩ 3 ᱵᱚᱪᱷᱚᱨ ᱨᱮᱭᱟᱜ ᱨᱟᱱ ᱦᱩᱭᱮᱱ ᱛᱤᱧᱟ᱾ 3 ᱵᱚᱪᱷᱚᱨ ᱨᱮᱭᱟᱜ ᱨᱟᱱ ᱦᱩᱭᱮᱱ ᱛᱟᱢᱟ ᱱᱤᱭᱟᱹ ᱫᱚ? ᱨᱟᱱ ᱦᱩᱭᱮᱱ ᱛᱤᱧᱟ᱾ ᱟᱹᱰᱤ ᱦᱟᱦᱟᱲᱟ ᱠᱟᱛᱷᱟ ᱠᱟᱱᱟ ᱱᱤᱭᱟᱹ ᱫᱚ᱾ ᱦᱮᱸ᱾ ᱦᱟᱦᱟᱲᱟ ᱫᱚ ᱦᱚᱲ ᱦᱟᱦᱟᱲᱟ ᱜᱮᱠᱚ ᱟᱹᱭᱠᱟᱹᱣᱟ, ᱢᱟᱜᱟᱨ ᱱᱚᱣᱟ ᱫᱚ ᱚᱠᱚᱭ ᱠᱟᱹᱭᱛᱩᱠ ᱫᱟ, ᱩᱱᱠᱩ ᱜᱮᱛᱚ ᱠᱚ ᱵᱩᱡᱷᱟᱹᱣ ᱫᱟ᱾ ᱟᱪᱪᱷᱟ, ᱟᱪᱪᱷᱟ᱾ ᱚᱠᱚᱭ ᱡᱚᱢ ᱠᱟᱛᱮ ᱜᱩᱱᱮ ᱵᱩᱡᱷᱟᱹᱣ ᱠᱟᱜ, ᱩᱱᱤ ᱜᱮ ᱵᱩᱡᱷᱟᱹᱣᱟᱭ᱾ ᱩᱱᱤ ᱜᱮ ᱵᱩᱡᱷᱟᱹᱣᱟ, ᱦᱮᱸ, ᱠᱟᱛᱷᱟ ᱠᱟᱱ ᱜᱮᱭᱟ᱾ ᱟᱫᱷᱮ ᱡᱚᱢ ᱠᱷᱟᱡ ᱫᱚ ᱟᱫᱷᱮ ᱨᱮᱭᱟᱜ ᱥᱚᱣᱟᱫ ᱫᱚ ᱩᱱᱤ ᱜᱮ ᱛᱚᱨᱮ ᱵᱩᱡᱷᱟᱹᱣᱟ᱾ ᱜᱤᱫᱽᱨᱟᱹ ᱥᱮ, ᱜᱩᱰᱩ ᱟᱹᱜᱩ ᱠᱚᱢ ᱵᱟ, ᱜᱩᱰᱩ ᱵᱟ, ᱡᱚᱢ ᱠᱚᱣᱟ ᱵᱚᱱ᱾ ᱦᱳᱭ, ᱠᱷᱟᱹᱞᱤ ᱥᱠᱩᱞ ᱦᱚᱸ ᱪᱮᱫ ᱦᱚᱸ ᱵᱟᱠᱚ ᱡᱚᱢ ᱦᱚᱪᱚᱜ ᱠᱟᱱᱟ᱾ ᱟᱫᱚ ᱜᱩᱰᱩ ᱡᱤᱞ ᱨᱮ ᱟᱫᱚ ᱜᱩᱱ ᱵᱚᱞᱮ ᱵᱩᱡᱷᱟᱹᱣᱟ, ᱡᱚᱢ ᱞᱟᱜᱟᱭᱟᱭ ᱵᱚᱞᱮ᱾ ᱠᱷᱟᱹᱞᱤ ᱢᱮᱱᱟ ᱯᱟᱜ ᱵᱟ, ᱠᱷᱟᱹᱞᱤ ᱯᱟᱜ ᱵᱟ, ᱯᱟᱜ ᱵᱟ᱾ ᱠᱷᱟᱹᱞᱤ ᱯᱟᱜ ᱵᱟ, ᱯᱟᱜ ᱵᱟ, ᱱᱩᱭ ᱜᱤᱫᱽᱨᱟᱹ᱾ ᱠᱷᱟᱹᱞᱤ ᱯᱟᱜ ᱵᱟ, ᱯᱟᱜ ᱵᱟ᱾ ᱟᱫᱚ ᱱᱤᱛᱚᱜ ᱫᱚ ᱦᱟᱨᱟ ᱟᱠᱟᱱ ᱛᱮ ᱵᱚᱞᱮ, ᱟᱫᱚ ᱱᱤᱛᱚᱜ ᱫᱚ ᱮᱱᱛᱮᱫ ᱚᱱᱟ ᱠᱚ ᱨᱚᱲ ᱫᱚ ᱞᱟᱡᱟᱣ ᱜᱮ ᱟᱹᱭᱠᱟᱹᱣ ᱫᱟ ᱥᱮ᱾ ᱦᱮᱸ, ᱦᱮᱸ, ᱦᱮᱸ᱾ ᱟᱫᱚ ᱚᱱᱟ ᱠᱚᱫᱚ ᱵᱟᱭ ᱨᱚᱲ ᱫᱟ᱾ ᱥᱟᱹᱨᱤ᱾ ᱱᱤᱛᱚᱜ ᱫᱚ ᱠᱷᱟᱹᱞᱤ ᱢᱮᱱᱫᱟ, ᱥᱟᱹᱨᱤ᱾ ᱜᱩᱰᱩ ᱵᱟ, ᱵᱟᱢ ᱜᱚᱡ ᱠᱚᱣᱟ᱾ ᱥᱟᱹᱨᱤᱭᱟᱜ ᱠᱟᱛᱷᱟ ᱠᱟᱱ ᱜᱮᱭᱟ, ᱜᱤᱫᱽᱨᱟᱹ ᱫᱚ ᱯᱟᱜ ᱵᱟ, ᱯᱟᱜ ᱵᱟ᱾ ᱯᱟᱜ ᱵᱟᱢ ᱟᱹᱜᱩᱣᱟᱭ ᱠᱷᱟᱡ ᱟᱹᱰᱤ ᱢᱩᱥᱠᱤᱞ ᱠᱟᱛᱷᱟ ᱠᱟᱱᱟ, ᱦᱮᱸ᱾ ᱟᱫᱚ ᱟᱹᱰᱤ ᱟᱸᱴᱮ ᱪᱷᱩᱴᱟᱹᱣ ᱠᱟᱱᱟ, ᱨᱚ ᱠᱮᱫ ᱠᱚᱣᱟᱭ᱾ ᱞᱟᱹᱴᱩ ᱧᱚᱜ ᱚᱲᱮᱡ ᱜᱮᱭᱟ, ᱞᱟᱹᱴᱩ ᱧᱚᱜ᱾ ᱚᱠᱚᱭ ᱯᱩᱴᱷᱩᱡ ᱥᱟᱹᱛ ᱠᱮᱫ ᱠᱚᱣᱟᱭ, ᱯᱩᱴᱷᱩᱡ ᱥᱟᱹᱛ ᱠᱟᱛᱮ ᱟᱹᱜᱩᱭᱮᱫ ᱠᱚᱣᱟ᱾ ᱦᱮᱸ, ᱤᱫᱤᱭᱮᱫ ᱠᱚᱣᱟᱭ᱾ ᱟᱫᱚ ᱱᱤᱛᱚᱜ ᱪᱮᱫ ᱞᱮᱠᱟᱭ ᱜᱮᱫ ᱠᱚᱣᱟ, ᱚᱱᱟ ᱜᱮᱵᱚᱱ ᱧᱮᱞᱟ᱾ ᱦᱮᱸ, ᱪᱮᱫ ᱞᱮᱠᱟᱭ ᱜᱮᱫ ᱠᱚᱣᱟ, ᱚᱱᱟ ᱠᱚᱵᱚᱱ ᱧᱮᱞᱟ ᱛᱮᱦᱮᱧ ᱫᱚ᱾ ᱟᱪᱪᱷᱟ, ᱱᱚᱰᱮ ᱫᱚᱦᱚ ᱠᱮᱫ ᱠᱚᱣᱟ, ᱱᱤᱛᱚᱜ ᱫᱚᱵᱚᱱ ᱧᱮᱞᱟ ᱪᱮᱫ ᱞᱮᱠᱟ ᱜᱮᱫ ᱠᱟᱴᱟ ᱠᱩᱴᱤᱭᱮᱫ ᱠᱚᱣᱟᱭ, ᱪᱮᱫ ᱞᱮᱠᱟ, ᱚᱱᱟ ᱠᱚᱜᱮ ᱵᱚᱱ ᱧᱮᱞᱟ᱾ ᱵᱚᱞᱮ, ᱵᱟᱠᱷᱟᱡ ᱜᱮ ᱨᱟᱸᱜᱟᱜ ᱛᱟᱞᱮᱭᱟ ᱢᱟᱨᱟᱝ ᱵᱟ᱾ ᱪᱷᱩᱨᱤ ᱠᱚ ᱥᱟᱯᱷᱟᱭᱮᱫ ᱠᱟᱱᱟ ᱦᱟᱸᱜ, ᱱᱩᱠᱩ ᱜᱩᱰᱩ ᱠᱚ ᱠᱟᱴᱟ ᱠᱩᱴᱤ ᱠᱚᱣᱟ ᱦᱟᱸᱜ᱾ ᱛᱚ ᱚᱱᱟᱛᱮ ᱱᱩᱭ ᱥᱟᱯᱷᱟ ᱜᱚᱲᱚᱣᱟᱭ ᱠᱟᱱᱟ, ᱱᱩᱭ ᱦᱤᱞᱤ᱾ ᱵᱟᱠᱷᱟᱡ ᱟᱹᱰᱤ ᱟᱸᱴ ᱨᱟᱸᱜᱟᱜ ᱛᱟᱞᱮᱭᱟ ᱨᱮ, ᱛᱤᱱᱟᱹᱜ ᱢᱤᱦᱱᱚᱛ ᱛᱮᱞᱮ ᱜᱚᱡ ᱟᱠᱟᱫ ᱠᱚᱣᱟ᱾ ᱟᱪᱪᱷᱟ᱾ ᱟᱨ ᱪᱷᱩᱨᱤ ᱵᱟᱢ ᱥᱟᱯᱷᱟ ᱤᱭᱟᱹ, ᱢᱮᱠᱟᱱᱤᱠ ᱠᱟᱱᱟᱭᱟᱢ ᱦᱟᱸᱜ ᱞᱟᱝ ᱵᱟᱛᱟᱣ ᱦᱚᱪᱚ ᱢᱮᱭᱟ, ᱦᱮᱸ, ᱟᱨ ᱚᱱᱠᱟ ᱮᱜᱮᱨᱟ᱾ ᱟᱪᱪᱷᱟ, ᱟᱪᱪᱷᱟ᱾ ᱛᱚ ᱡᱟᱦᱟᱱᱟᱜ ᱜᱮ ᱟᱵᱚ ᱫᱚ ᱟᱵᱚᱣᱟᱜ ᱥᱚᱝᱥᱟᱨ ᱨᱮ ᱢᱤᱫᱴᱮᱡ ᱡᱤᱱᱤᱥ ᱢᱮᱱᱟᱜᱼᱟ ᱡᱮ ᱟᱵᱚ ᱥᱟᱱᱛᱟᱲ ᱥᱚᱢᱟᱡᱽ ᱨᱮᱫᱚ ᱡᱩᱨᱤᱯᱟᱹᱨᱤ ᱠᱚ ᱠᱟᱹᱢᱤᱭᱟ ᱟᱨᱠᱤ᱾ ᱦᱮᱸ, ᱟᱫᱚ ᱚᱱᱟᱜᱮ ᱟᱨ ᱥᱤᱱᱮᱢᱟ ᱠᱚᱨᱮ, ᱴᱤᱵᱷᱤ ᱠᱚᱨᱮ ᱥᱮ ᱥᱤᱨᱤᱭᱟᱞ ᱠᱚᱨᱮ ᱵᱚᱱ ᱧᱮᱞᱟ ᱡᱮ ᱡᱟᱶᱟᱭ ᱠᱮᱫᱮᱭᱟ ᱠᱚ ᱠᱩᱲᱤ ᱟᱨ ᱠᱚᱲᱟᱭ ᱠᱟᱹᱢᱤ ᱜᱚᱲᱚᱣᱟᱭ ᱠᱟᱱᱟ, ᱟᱫᱚ ᱠᱚ ᱢᱮᱱᱟ, "ᱟᱹᱰᱤ ᱵᱷᱟᱹᱜᱤ ᱢᱟᱥᱮ, ᱟᱡ ᱡᱟᱶᱟᱭ ᱫᱚ ᱟᱹᱰᱤ ᱵᱷᱟᱹᱜᱤ, ᱟᱹᱰᱤ ᱱᱟᱯᱟᱭ᱾" ᱢᱮᱱᱠᱷᱟᱱ ᱟᱵᱚ ᱫᱚ ᱠᱟᱞᱪᱟᱨ, ᱢᱟᱱᱮ ᱠᱟᱞᱪᱟᱨ ᱨᱮᱜᱮ ᱢᱮᱱᱟᱜᱼᱟ᱾ ᱯᱷᱟᱞᱱᱟ ᱥᱮ ᱛᱩᱥᱠᱟᱹ ᱫᱚ ᱟᱹᱨᱩᱵ ᱥᱟᱯᱷᱟᱭ ᱛᱚ᱾ ᱦᱮᱸ, ᱢᱮᱱᱠᱷᱟᱱ ᱟᱵᱚᱣᱟᱜ ᱥᱚᱢᱟᱡᱽ ᱨᱮᱫᱚ ᱠᱟᱞᱪᱟᱨ ᱨᱮᱜᱮ ᱢᱮᱱᱟᱜᱼᱟ ᱡᱮ ᱡᱩᱨᱤᱯᱟᱹᱨᱤ ᱡᱟᱦᱟᱸᱴᱟᱜ ᱜᱮᱠᱤᱱ ᱠᱟᱹᱢᱤᱭᱟ ᱠᱤᱱ ᱜᱚᱲᱚ ᱜᱚᱯᱚᱲᱚ᱾ ᱦᱮᱸ, ᱟᱨ ᱵᱟᱠᱷᱮᱬ ᱨᱮᱦᱚᱸ ᱢᱮᱱᱟᱜᱼᱟ ᱵᱟᱯᱞᱟ ᱦᱤᱞᱳᱜ ᱜᱮ᱾ ᱦᱮᱸ, ᱱᱤᱛᱚᱜ ᱫᱚᱵᱚᱱ ᱧᱮᱞᱟ ᱡᱮ ᱪᱮᱫ ᱞᱮᱠᱟᱭ ᱥᱟᱢᱟᱜ ᱠᱟᱴᱟ ᱠᱩᱴᱤᱭᱮᱫ ᱠᱚᱣᱟ᱾ ᱦᱮᱸ, ᱠᱩᱴᱤ ᱞᱟᱹᱠᱛᱤᱭᱟ ᱛᱚ, ᱛᱚ ᱠᱩᱴᱤ ᱞᱟᱹᱠᱛᱤᱭᱟ ᱛᱚ ᱠᱩᱴᱤᱭᱮᱫ ᱠᱚᱣᱟᱭ᱾ ᱱᱚᱜᱼᱚ ᱱᱚᱝᱠᱟ᱾ ᱱᱚᱜᱼᱚ ᱱᱚᱝᱠᱟᱭ᱾ ᱵᱚᱞᱮ ᱜᱩᱰᱩ ᱯᱮ ᱤᱭᱟᱹ ᱠᱚ ᱠᱷᱟᱡ ᱫᱚ ᱥᱟᱢᱟᱜ ᱠᱟᱛᱮ ᱤᱭᱟᱹ ᱠᱚᱯᱮ᱾ ᱟᱢᱟᱜ ᱛᱮ ᱠᱩᱴᱤ ᱠᱚᱯᱮ᱾ ᱟᱪᱪᱷᱟ᱾ ᱡᱟᱦᱟᱸᱭ ᱟᱵᱚ ᱥᱟᱱᱛᱟᱲ ᱦᱚᱯᱚᱱ ᱫᱚᱧ ᱢᱮᱛᱟ ᱯᱮ ᱠᱟᱱᱟ, ᱥᱟᱢᱟᱜ ᱛᱮ ᱠᱩᱴᱤ ᱠᱚᱯᱮ, ᱟᱨ ᱜᱮᱫ ᱛᱮᱫᱚ ᱱᱚᱣᱟ ᱫᱚ ᱵᱟᱹᱲᱤᱡᱚᱜᱼᱟ ᱡᱤᱞ᱾ ᱡᱤᱞ ᱵᱟᱹᱲᱤᱡᱚᱜᱼᱟ᱾ ᱥᱤᱫᱤᱨ ᱵᱤᱫᱤᱨ ᱵᱚᱞᱮ᱾ ᱦᱳᱭ᱾ ᱦᱮᱸ, ᱠᱷᱤᱫᱤᱨ ᱵᱤᱫᱤᱨ, ᱪᱷᱤᱫᱤᱨ ᱵᱤᱫᱤᱨ ᱡᱟᱦᱟᱸᱴᱟᱜ ᱜᱮᱵᱚᱱ ᱢᱮᱱ᱾ ᱟᱨ ᱥᱟᱢᱟᱜ ᱛᱮᱫᱚ ᱮᱠᱫᱚᱢ ᱠᱩᱴᱤ ᱠᱩᱴᱤ ᱛᱟᱦᱮᱱ ᱠᱟᱱᱟ, ᱱᱚᱜᱼᱚ ᱱᱚᱝᱠᱟ ᱥᱟᱹᱨᱤᱭᱟᱜ ᱜᱮ᱾ ᱪᱟᱢᱰᱚᱞᱮ ᱥᱟᱢᱟᱜ ᱞᱟᱹᱜᱤᱫ, ᱛᱚ ᱱᱚᱝᱠᱟᱭ ᱥᱟᱵ ᱡᱟᱣᱨᱟ ᱠᱮᱫᱟᱭ᱾ ᱛᱚ ᱚᱱᱟ ᱪᱟᱢᱰᱚᱞ ᱦᱚᱸ ᱪᱮᱫ ᱞᱮᱠᱟᱭ ᱥᱟᱢᱟᱜ ᱫᱟ, ᱛᱤᱱᱟᱹᱜ ᱜᱩᱰᱩᱣᱟᱜ ᱪᱟᱢᱰᱚᱞ ᱛᱟᱦᱮᱸ ᱠᱟᱱᱟ, ᱚᱱᱟ ᱡᱚᱛᱚ ᱜᱩᱰᱩᱣᱟᱜ ᱪᱟᱢᱰᱚᱞ ᱱᱤᱛᱚᱜ ᱮ ᱥᱟᱢᱟᱜᱟᱭ᱾ ᱵᱚᱭᱦᱟ ᱠᱚ, ᱱᱚᱜᱼᱚᱭ ᱢᱩᱪᱟᱹᱫ ᱨᱮ ᱢᱟᱜ ᱠᱟᱴᱟ ᱠᱩᱴᱤ ᱠᱟᱛᱮ ᱯᱷᱨᱮᱥ ᱧᱮᱞᱚᱜᱚᱜ ᱠᱟᱱᱟ᱾ ᱢᱤᱫ ᱦᱟᱴᱟᱜ ᱡᱤᱞ, ᱵᱟᱠᱚ ᱢᱮᱱ ᱜᱮᱭᱟ ᱟᱵᱚᱣᱟᱜ ᱥᱚᱢᱟᱡᱽ ᱨᱮ ᱡᱮ ᱢᱤᱫ ᱦᱟᱴᱟᱜ ᱡᱤᱞ, ᱢᱤᱫ ᱦᱟᱴᱟᱜ ᱡᱤᱞ ᱜᱩᱰᱩ ᱠᱚ ᱡᱤᱞ ᱠᱮᱫᱟ, ᱢᱤᱫ ᱦᱟᱴᱟᱜ ᱡᱤᱞ ᱵᱮᱱᱟᱣ ᱮᱱᱟ᱾ ᱛᱚ ᱱᱚᱜᱼᱚᱭ ᱱᱤᱭᱟᱹ ᱫᱚ ᱡᱤᱞ ᱠᱟᱱᱟ, ᱱᱤᱭᱟᱹ ᱫᱚ ᱱᱚᱜᱼᱚᱭ ᱵᱚᱦᱚᱜ ᱪᱟᱢᱰᱚᱞ ᱠᱚ, ᱱᱤᱭᱟᱹ ᱠᱚᱫᱚ ᱡᱩᱫᱟᱹ ᱨᱮ ᱵᱮᱱᱟᱣ ᱠᱟᱜᱼᱟ᱾ ᱱᱚᱣᱟ ᱫᱚ ᱪᱟᱠᱷᱱᱟ ᱴᱟᱠᱷᱱᱟ ᱠᱚ ᱦᱩᱭ ᱫᱟᱲᱮᱭᱟᱜᱼᱟ, ᱟᱞᱟᱫᱟ ᱠᱟᱛᱷᱟ ᱠᱟᱱᱟ᱾ ᱦᱮᱸ, ᱞᱟᱫ ᱠᱚ ᱦᱩᱭ ᱫᱟᱲᱮᱭᱟᱜᱼᱟ, ᱢᱮᱱᱠᱷᱟᱱ ᱢᱤᱫ ᱦᱟᱴᱟᱜ ᱡᱤᱞ, ᱜᱩᱰᱩ ᱡᱤᱞ ᱦᱩᱭᱱᱟ᱾ ᱱᱤᱛᱚᱜ ᱫᱚᱠᱚ ᱵᱮᱱᱟᱣ ᱠᱟᱛᱮ ᱠᱚ ᱡᱚᱢᱟ, ᱥᱮ ᱪᱮᱫ? ᱱᱤᱛᱚᱜ ᱫᱚ ᱮᱱᱛᱮ ᱵᱮᱱᱟᱣ ᱦᱩᱭᱩᱜᱼᱟ᱾ ᱢᱚᱥᱞᱟ ᱠᱚ ᱨᱤᱫ ᱦᱩᱭᱩᱜᱼᱟ᱾ ᱢᱚᱥᱞᱟ ᱠᱚ ᱨᱤᱫ ᱦᱩᱭᱩᱜᱼᱟ᱾ ᱟᱫᱚ ᱚᱱᱟ ᱫᱚ ᱜᱚᱜᱚ ᱦᱚᱲᱟᱜ ᱠᱟᱹᱢᱤ ᱠᱟᱱᱟ ᱚᱱᱟ᱾ ᱚᱱᱟ ᱫᱚ ᱜᱚᱜᱚ ᱦᱚᱲᱟᱜ ᱠᱟᱹᱢᱤ ᱠᱟᱱ ᱜᱮᱭᱟ ᱥᱟᱹᱨᱤᱜᱮ᱾ ᱱᱤᱛᱚᱜ ᱫᱚ ᱩᱛᱩ ᱫᱟᱠᱟ, ᱩᱛᱩ ᱵᱮᱱᱟᱣ ᱫᱚ ᱜᱚᱜᱚ ᱦᱚᱲᱟᱜ ᱠᱟᱹᱢᱤ ᱠᱟᱱᱟ, ᱵᱟᱵᱟ ᱦᱚᱲᱟᱜ ᱠᱟᱹᱢᱤ ᱫᱚ ᱤᱱᱟᱹᱜ ᱫᱷᱟᱹᱨᱤᱡ ᱜᱮ, ᱠᱩᱴᱤ ᱠᱮᱫᱟ ᱤᱱᱟᱹᱜ ᱫᱷᱟᱹᱨᱤᱡ ᱜᱮ᱾ ᱟᱨᱮ ᱡᱤᱢᱟᱹᱣᱟᱭᱟ, ᱤᱱᱟᱹ ᱯᱚᱨᱮ ᱫᱚ ᱜᱚᱜᱚ ᱦᱚᱲ ᱠᱚ ᱵᱟᱰᱟᱭᱟ᱾ ᱟᱫᱚ ᱢᱟ ᱚᱱᱟ ᱠᱚᱫᱚ ᱵᱟᱵᱚᱱ ᱩᱫᱩᱜᱟ, ᱡᱚᱢ ᱢᱟᱵᱚᱱ ᱵᱟᱰᱟᱭ ᱜᱮ, ᱡᱚᱢ ᱫᱚ ᱟᱹᱭᱩᱵ ᱵᱮᱞᱟ ᱥᱮᱫ ᱠᱚ ᱡᱚᱢᱟ ᱱᱟᱦᱟᱜ ᱯᱟᱥᱮᱡ, ᱠᱟᱨᱚᱱ ᱱᱤᱛᱚᱜ ᱫᱚ ᱵᱮᱞᱟ ᱛᱤᱠᱤᱱ ᱟᱹᱪᱩᱨ ᱟᱠᱟᱱᱟ ᱱᱟᱦᱟᱜ᱾ ᱢᱟ ᱱᱟᱦᱟᱜ ᱡᱚᱢ ᱥᱚᱢᱚᱭ ᱦᱚᱸ ᱱᱤᱭᱟᱹ ᱵᱷᱤᱰᱤᱭᱳ ᱫᱚᱞᱮ ᱩᱫᱩᱜᱟ᱾ ᱦᱮᱸ, ᱩᱫᱩᱜᱟᱞᱮ, ᱦᱮᱸ᱾ ᱟᱫᱚ ᱤᱧ ᱜᱮ ᱱᱟᱦᱟᱜ ᱤᱧ ᱛᱟᱦᱮᱱᱟ ᱪᱮ ᱵᱟᱝ ᱦᱟᱸᱜ, ᱚᱠᱟᱨᱤᱧ ᱛᱟᱦᱮᱱᱟ ᱵᱟᱹᱧ ᱛᱟᱦᱮᱱᱟ, ᱚᱱᱟ ᱦᱩᱭᱱᱟ ᱠᱟᱛᱷᱟ᱾ ᱦᱮᱸ, ᱟᱫᱚ ᱡᱟᱭᱦᱳᱠ, ᱱᱤᱱᱟᱹᱜ ᱫᱷᱟᱹᱨᱤᱡ ᱵᱷᱤᱰᱤᱭᱳ ᱵᱚᱱ ᱧᱮᱞ ᱠᱮᱜᱼᱟ᱾ ᱟᱫᱚ ᱰᱷᱮᱨ ᱠᱷᱚᱱ ᱰᱷᱮᱨ ᱢᱮᱛᱟ ᱠᱚ ᱢᱮ, ᱞᱟᱭᱤᱠ ᱯᱮ, ᱥᱮᱭᱟᱨ ᱯᱮ᱾ ᱟᱯᱮ ᱠᱚᱢᱮᱱᱴ ᱯᱮ, ᱥᱮᱭᱟᱨ ᱯᱮ, ᱞᱟᱭᱤᱠ ᱯᱮ᱾ ᱞᱟᱭᱤᱠ, ᱞᱟᱭᱤᱠ᱾ ᱞᱟᱭᱤᱠ ᱯᱮ, ᱦᱳᱭ᱾ ᱤᱧ ᱫᱚ ᱨᱚᱲ ᱦᱚᱸ ᱩᱱᱟᱹᱜ ᱫᱚ ᱵᱟᱹᱧ ᱵᱟᱰᱟᱭᱟ, ᱜᱩᱰᱩ ᱜᱚᱡ ᱦᱚᱲ ᱠᱟᱹᱱᱟᱹᱧ ᱛᱚ᱾ ᱰᱷᱮᱨ ᱠᱷᱚᱱ ᱰᱷᱮᱨ ᱦᱚᱲ ᱴᱷᱮᱱ ᱯᱳᱸᱣᱪᱷᱟᱣ ᱯᱮ ᱱᱤᱭᱟᱹ ᱵᱷᱤᱰᱤᱭᱳ᱾ ᱰᱷᱮᱨ ᱦᱚᱲ ᱠᱷᱚᱱ ᱰᱷᱮᱨ ᱦᱚᱲ ᱵᱚᱞᱮ ᱟᱯᱮᱭᱟᱜ ᱢᱮᱱᱛᱮ ᱵᱷᱤᱰᱤᱭᱳ ᱢᱟᱫᱽᱫᱷᱚᱢ ᱛᱮ ᱵᱚᱞᱮ ᱟᱨᱦᱚᱸ ᱦᱚᱲ ᱵᱟᱰᱟᱭ ᱦᱚᱪᱚ ᱠᱚᱯᱮ᱾ ᱦᱮᱸ, ᱦᱮᱸ᱾ ᱡᱮ ᱜᱩᱰᱩ ᱡᱚᱢ ᱫᱚ ᱵᱷᱟᱜᱮ ᱜᱮᱭᱟ᱾ ᱦᱮᱸ, ᱵᱷᱟᱜᱮ ᱜᱮᱭᱟ᱾ ᱟᱨ ᱱᱤᱭᱟᱹ ᱠᱚ ᱡᱤᱱᱤᱥ ᱫᱚ ᱟᱵᱚ ᱱᱤᱛ ᱠᱷᱚᱡ ᱫᱚ ᱵᱟᱝ, ᱟᱵᱚ ᱯᱩᱨᱵᱚ ᱯᱩᱨᱩᱥ, ᱢᱚᱛᱞᱚᱵ ᱟᱵᱚ ᱟᱹᱜᱤᱞ ᱦᱟᱯᱲᱟᱢ ᱠᱷᱚᱡ ᱱᱤᱭᱟᱹ ᱠᱚᱫᱚ ᱠᱚ ᱠᱟᱹᱭᱛᱩᱠ ᱟᱹᱜᱩ ᱠᱟᱫᱟ᱾ ᱮᱠᱫᱚᱢ ᱥᱟᱹᱨᱤᱭᱟᱜ ᱠᱟᱛᱷᱟ ᱠᱟᱱᱟ ᱡᱮ ᱟᱵᱚ ᱫᱚ ᱥᱮᱫᱟᱭ ᱫᱚ ᱚᱱᱮ ᱠᱚ ᱢᱮᱱᱟ ᱫᱟᱨᱮ ᱡᱚ ᱵᱤᱞᱤ ᱡᱚᱢ ᱠᱟᱛᱮ ᱟᱨ ᱡᱤᱞ ᱡᱚᱢ ᱠᱟᱛᱮ ᱜᱮ ᱢᱟᱲᱟᱝ ᱫᱚᱵᱚᱱ ᱥᱮᱬᱟᱣ ᱟᱠᱟᱱᱟ ᱥᱮ ᱢᱟᱲᱟᱝ ᱫᱚᱵᱚᱱ ᱵᱟᱧᱪᱟᱣ ᱛᱟᱦᱮᱸ ᱠᱟᱱᱟ᱾ ᱛᱟᱨᱯᱚᱨᱮ ᱟᱵᱚ ᱫᱚ ᱱᱟᱱᱟ ᱦᱩᱱᱟᱹᱨ ᱱᱤᱛᱚᱜ ᱦᱟᱱᱟ ᱱᱟᱣᱟ ᱫᱟᱠᱟ ᱩᱛᱩ ᱯᱤᱴᱷᱟᱹ ᱠᱚ ᱦᱟᱱᱟ ᱱᱟᱣᱟ ᱵᱚᱱ ᱥᱟᱹᱛᱩ ᱠᱚᱵᱚᱱ ᱡᱚᱢ ᱫᱟᱵᱚᱱ, ᱵᱮᱱᱟᱣ ᱫᱟᱵᱚᱱ᱾ ᱵᱟᱠᱷᱟᱡ ᱯᱩᱭᱞᱩ ᱫᱚ ᱟᱵᱚ ᱫᱚ ᱡᱤᱞ ᱟᱨ ᱫᱟᱨᱮ ᱡᱚ ᱵᱤᱞᱤ ᱥᱟᱠᱟᱢ ᱱᱤᱭᱟᱹ ᱠᱚᱛᱮ ᱜᱮᱵᱚᱱ ᱵᱮᱱᱟᱣ ᱞᱮᱱᱟ᱾ ᱴᱷᱤᱠ ᱜᱮᱭᱟ᱾